ᱥᱟᱱᱟᱢ ᱠᱚ ᱡᱚᱦᱟᱨ ᱜᱮ, ᱟᱨ ᱤᱧᱟᱹᱜ ᱭᱩᱴᱩᱵᱽ ᱪᱮᱱᱮᱞ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱮ ᱱᱤᱛ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱦᱚᱸ ᱯᱮ ᱧᱮᱞ ᱫᱟᱲᱮᱭᱟᱜ ᱠᱟᱱᱟ, ᱛᱟᱭᱱᱚᱢ ᱥᱮᱫ ᱨᱮ ᱢᱮᱱᱟᱜᱼᱟ ᱦᱟᱹᱨᱭᱟᱹᱲ ᱜᱮ, ᱦᱟᱹᱨᱭᱟᱹᱲ ᱜᱮ ᱨᱚᱝ ᱣᱟᱞᱟ ᱣᱟᱞ᱾ ᱢᱟᱱᱮ ᱫᱚ ᱦᱚᱞᱟ ᱜᱤᱧ ᱦᱮᱡ ᱠᱟᱱᱟ ᱚᱲᱟᱜ ᱛᱮ, ᱟᱨ ᱛᱤᱦᱤᱧ ᱫᱚ ᱦᱩᱭᱩᱜ ᱠᱟᱱᱟ 12 ᱡᱩᱱ᱾ ᱚᱲᱟᱜ ᱤᱧ ᱦᱮᱡ ᱠᱟᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱧᱮᱞ ᱵᱟᱲᱟ ᱟᱠᱟᱫ ᱜᱮᱭᱟ ᱯᱮ, ᱱᱚᱣᱟ ᱠᱟᱱ ᱛᱟᱞᱮ ᱜᱮᱭᱟ ᱚᱲᱟᱜ᱾ ᱦᱟᱱᱮ ᱧᱮᱞ ᱯᱮ ᱵᱮᱲᱦᱟᱭ ᱛᱮ ᱯᱩᱨᱟᱹ ᱜᱚᱴᱟ ᱜᱮ ᱦᱟᱹᱨᱭᱟᱹᱲ, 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 ᱦᱟᱹᱨᱭᱟᱹᱲ᱾ ᱟᱨ ᱱᱚᱣᱟ ᱦᱚᱸ ᱛᱷᱚᱲᱟ ᱦᱟᱹᱨᱭᱟᱹᱲ ᱢᱟᱪᱷᱟ ᱧᱚᱜ ᱠᱟᱱ ᱜᱮᱭᱟ᱾ ᱟᱫᱚ ᱦᱚᱞᱟᱧ ᱦᱮᱡ ᱠᱟᱱᱟ ᱚᱲᱟᱜ ᱛᱮ, ᱟᱨ ᱱᱤᱛᱚᱜ ᱫᱚ ᱡᱩᱱ ᱢᱟᱹᱦᱱᱟᱹ ᱠᱟᱱᱟ ᱵᱟᱝ, ᱮᱠᱮᱵᱟᱨᱮ ᱩᱞ ᱠᱚ ᱵᱤᱞᱤ ᱵᱟᱲᱟᱣ ᱠᱟᱱᱟ᱾ ᱟᱫᱚ ᱩᱞ ᱤᱧ ᱡᱚᱢ ᱞᱟᱹᱜᱤᱫ, ᱟᱫᱚᱧ ᱥᱟᱯᱲᱟᱣ ᱴᱷᱤᱠ ᱠᱟᱱᱟ᱾ ᱛᱮᱦᱮᱧ ᱫᱚ ᱨᱚᱵᱤᱵᱟᱨ ᱦᱩᱭᱩᱜ ᱠᱟᱱᱟ, ᱟᱫᱚ ᱜᱟᱨᱡᱮᱧ ᱪᱟᱞᱟᱜ ᱞᱟᱹᱜᱤᱫ, ᱟᱫᱚ ᱪᱮᱫ ᱦᱚᱸ ᱵᱟᱹᱧ ᱡᱚᱢ ᱠᱟᱫᱟ, ᱚᱱᱟᱛᱮ ᱩᱞ ᱡᱚᱢ ᱠᱟᱛᱮ ᱤᱧ ᱪᱟᱞᱟᱜᱼᱟ᱾ ᱦᱟᱱᱮ ᱩᱞ, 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 ᱩᱞ᱾ ᱟᱫᱚ ᱦᱟᱞᱟᱝ ᱠᱟᱛᱮ ᱠᱚ ᱫᱚᱦᱚ ᱵᱟᱲᱟᱣ ᱠᱟᱫᱟ ᱦᱚᱸ ᱚᱸᱰᱮ, ᱱᱚᱸᱰᱮ ᱢᱮᱱᱟᱜᱼᱟ, ᱟᱨ ᱦᱟᱱᱮ ᱦᱟᱱᱛᱮ ᱨᱮᱦᱚᱸ ᱢᱮᱱᱟᱜᱼᱟ ᱟᱹᱰᱤ ᱠᱟᱡᱟᱠ ᱜᱮ᱾ ᱟᱨ ᱦᱟᱯᱮ ᱟᱨᱦᱚᱸᱧ ᱩᱫᱩᱜ ᱟᱵᱚᱱᱟ᱾ ᱦᱟᱱᱮ ᱧᱮᱞ ᱯᱮ ᱠᱟᱱᱴᱷᱟᱲ, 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 ᱤᱧ ᱫᱚ ᱤᱥ, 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 ᱤᱥ᱾ ᱠᱟᱱᱴᱷᱟᱲ ᱦᱟᱱᱮ ᱧᱮᱞ, ᱱᱚᱣᱟ ᱠᱟᱱᱴᱷᱟᱲ ᱵᱟᱝ ᱦᱟᱸᱜ ᱛᱤᱥ ᱦᱟᱸᱜ ᱵᱤᱞᱤ ᱟᱨ ᱛᱤᱱᱟᱹᱜ ᱫᱤᱱ ᱵᱟᱝ, ᱦᱟᱯᱮ ᱥᱮ ᱢᱤᱫᱴᱮᱡ ᱜᱟᱱᱤᱧ ᱴᱷᱮᱯ ᱞᱮᱜᱟ ᱠᱟᱜ ᱞᱮᱜᱮ᱾ ᱚ, ᱦᱚᱛᱮ ᱵᱤᱞᱤᱭᱮᱱᱟ ᱵᱚᱞᱮ᱾ ᱟᱫᱚ ᱦᱟᱱᱮ, ᱦᱟᱱᱮ, ᱦᱟᱱᱮ᱾ ᱟᱫᱚ ᱛᱤᱦᱤᱧ ᱮ ᱫᱟᱜ ᱠᱟᱫᱟ ᱵᱟᱝ, ᱟᱫᱚ ᱵᱤᱞᱤ ᱟᱠᱟᱱᱟ ᱡᱟᱹᱱᱤᱡ᱾ ᱟᱫᱚ ᱴᱷᱮᱯ ᱞᱮᱜᱟᱭ ᱦᱩᱭᱩᱜᱼᱟ᱾ ᱟᱫᱚ ᱛᱤᱦᱤᱧ ᱟᱨᱦᱚᱸ ᱟᱹᱰᱤ ᱥᱯᱮᱥᱟᱞ ᱫᱤᱱ ᱠᱟᱱ ᱜᱮᱭᱟ᱾ ᱟᱫᱚ ᱚᱱᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱥᱯᱮᱥᱟᱞ ᱵᱷᱤᱰᱤᱭᱳ ᱢᱤᱫ ᱜᱷᱟᱹᱲᱤ ᱛᱟᱭᱱᱚᱢ ᱛᱮᱧ ᱩᱫᱩᱜ ᱟᱵᱚᱱᱟ᱾ ᱟᱨ ᱥᱮ ᱛᱷᱟᱢᱵᱱᱮᱞ ᱥᱮ ᱛᱮ ᱰᱤᱥᱠᱨᱤᱯᱥᱚᱱ ᱚᱱᱟ ᱚᱞ ᱧᱮᱞ ᱠᱟᱛᱮ ᱜᱮᱯᱮ ᱵᱩᱡᱷᱟᱹᱣᱟ᱾ ᱟᱫᱚ ᱛᱚᱵᱮ ᱜᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱟᱫᱚ ᱦᱚᱸ ᱚᱸᱰᱮ ᱠᱚ ᱫᱚᱦᱚ ᱠᱟᱫᱟ ᱩᱞ᱾ ᱟᱫᱚ ᱱᱚᱣᱟ ᱩᱞ ᱱᱚᱸᱰᱮᱧ ᱯᱮᱴ ᱴᱷᱤᱠᱟ᱾ ᱠᱷᱟᱭᱛᱮ ᱢᱚᱡᱟ᱾ ᱟᱨ ᱦᱚᱸᱜᱼᱚᱭ ᱛᱤᱧ ᱠᱟᱹᱛᱩ᱾ ᱟᱨ ᱛᱚᱵᱮ ᱱᱤᱛᱚᱜ ᱫᱚᱧ ᱵᱷᱤᱲᱟᱹᱣ ᱞᱮᱱ ᱜᱮ᱾ ᱟᱢ ᱠᱷᱟᱵᱚ ᱵᱷᱟᱭ, ᱟᱢ᱾ ᱦᱚᱸᱜᱼᱚᱭ ᱧᱮᱞ ᱯᱮ, ᱛᱤᱱᱟᱹᱜ ᱵᱮᱥ ᱧᱮᱞᱚᱜ ᱠᱟᱱᱟ ᱦᱤᱸᱫᱟᱭᱟᱝ᱾ ᱱᱚᱛᱮᱱᱟᱜ ᱢᱟ ᱛᱤᱡᱩ ᱜᱮᱭᱟ᱾ ᱵᱟᱝ ᱫᱚ ᱟᱯᱮ ᱡᱚᱡᱚᱢ ᱥᱟᱱᱟ ᱯᱮ ᱠᱮᱫ ᱯᱮ, ᱚᱱᱟᱛᱮ ᱟᱫᱷᱟ ᱢᱟ ᱛᱤᱡᱩᱭᱮᱱ ᱭᱟ᱾ ᱪᱩᱯ! ᱵᱤᱞᱠᱩᱞ ᱪᱩᱯ! ᱡᱚᱛᱚ ᱦᱟᱨᱛᱟ ᱥᱟᱨᱛᱟᱧ ᱩᱲᱟᱹᱣ ᱟᱠᱟᱫ ᱞᱮᱜᱮ᱾ ᱦᱚᱸᱜᱼᱚᱭ ᱟᱯᱮ ᱦᱚᱸ ᱡᱚᱢ ᱯᱮ ᱦᱚᱸᱜᱼᱚᱭ᱾ ᱛᱚᱵᱮ ᱦᱚᱸᱜᱼᱚᱭ ᱧᱮᱞ ᱯᱮ ᱟᱛᱳ ᱴᱚᱞᱟ ᱨᱮᱱᱟᱜ ᱵᱷᱤᱭᱩᱥ ᱫᱚ ᱛᱤᱱᱟᱹᱜ ᱵᱮᱥ᱾ ᱦᱚᱸᱜᱼᱚᱭ ᱜᱟᱰᱟ ᱟᱹᱛᱩᱜ ᱠᱟᱱᱟ᱾ ᱟᱨ ᱚᱠᱟᱛᱮ ᱟᱵᱮᱱ ᱫᱚ? ᱤᱧ ᱦᱚᱧ ᱢᱚᱸᱰᱷᱟᱣ ᱠᱟᱱᱟ ᱟᱹᱰᱤ ᱢᱟᱡᱟ ᱟᱨ ᱢᱟᱡᱟ ᱛᱮᱜᱮ ᱥᱟᱭᱠᱮᱞ ᱛᱮ ᱠᱤᱨᱟᱹᱱ ᱠᱚᱨᱚᱝ᱾ ᱦᱮᱸ, ᱵᱟᱯᱨᱮ, ᱟᱭᱢᱟ ᱫᱤᱱ ᱥᱟᱭᱠᱮᱞ ᱵᱟᱹᱧ ᱞᱮᱵᱮᱫ ᱠᱟᱫᱟ ᱟᱨ ᱥᱟᱭᱠᱮᱞ ᱨᱮ ᱯᱟᱢᱯ ᱡᱟᱹᱥᱛᱤ ᱵᱟᱹᱱᱩᱜᱼᱟ᱾ ᱟᱨ ᱡᱚᱡᱚᱢ ᱡᱟᱸᱜᱟ ᱦᱚᱸ ᱛᱷᱚᱲᱟ ᱜᱟᱱ ᱜᱩᱱᱴᱷᱤ ᱨᱮ ᱦᱟᱹᱥᱩ ᱧᱚᱜᱤᱧ ᱠᱟᱱᱟ, ᱠᱷᱚᱲᱫᱟᱣ ᱧᱚᱜ ᱠᱟᱹᱱᱟᱹᱧ᱾ ᱟᱫᱚ ᱪᱚᱞᱚ ᱵᱷᱟᱭ, ᱟᱫᱚ ᱛᱷᱚᱲᱟ ᱜᱟᱱ ᱢᱟᱥᱮᱞ ᱯᱟᱣᱟᱨ ᱰᱷᱮᱨ ᱧᱚᱜᱚᱜ ᱛᱤᱧᱟᱹ᱾ ᱟᱨ ᱜᱩᱣᱟᱹ ᱠᱚ ᱨᱚᱦᱚᱭ ᱠᱮᱫᱟ᱾ ᱧᱮᱞ ᱢᱮ, ᱜᱟᱨᱡᱮ ᱠᱚ ᱢᱚᱸᱰᱷᱟᱣ ᱠᱟᱱᱟ, ᱟᱭᱢᱟ ᱦᱚᱲ ᱠᱚ ᱫᱮᱡ ᱠᱟᱱᱟ, ᱯᱚᱭᱥᱟᱧ ᱞᱟᱜᱟ ᱞᱮᱠᱚ ᱜᱮ᱾ ᱟᱫᱚ 10ᱴᱟ 20 ᱜᱟᱱ ᱦᱩᱭᱩᱜ ᱠᱟᱱᱟ, ᱟᱫᱚ ᱦᱚᱲ ᱠᱚ ᱦᱤᱡᱩᱜ ᱠᱟᱱᱟ, ᱟᱫᱚ ᱱᱚᱰᱮ ᱞᱮ ᱵᱚᱞᱚᱜᱼᱟ ᱦᱟᱸᱜ᱾ ᱟᱫᱚ ᱛᱚᱵᱮ ᱠᱷᱟᱱ ᱵᱚᱱ ᱧᱟᱯᱟᱢᱚᱜᱼᱟ, ᱜᱟᱨᱡᱮ ᱪᱷᱩᱴᱤ ᱦᱩᱭ᱾ ᱮ ᱦᱤᱨᱳ, ᱚᱠᱟᱛᱮ? ᱚᱠᱟᱛᱮ? ᱛᱚᱵᱮ ᱞᱮ ᱜᱟᱨᱡᱮ ᱞᱮ ᱪᱷᱩᱴᱤᱭᱮᱱᱟ, ᱱᱤᱛᱚᱜ ᱫᱚ ᱚᱲᱟᱜ ᱛᱮᱧ ᱪᱟᱞᱟᱜ ᱠᱟᱱᱟ᱾ ᱟᱨ ᱪᱟᱞᱟᱜ ᱦᱩᱭᱩᱜᱼᱟ ᱴᱟᱣᱩᱱ ᱥᱮᱫ, ᱪᱮᱫᱟᱜ ᱪᱚᱝ ᱢᱩᱱᱩ ᱞᱟᱹᱜᱤᱫ ᱜᱤᱯᱷᱴ ᱵᱟᱹᱧ ᱠᱤᱨᱤᱧ ᱠᱟᱫᱟ᱾ ᱟᱫᱚ ᱫᱮᱞᱟ ᱚᱱᱛᱮ ᱜᱮᱵᱚᱱ ᱢᱚᱸᱰᱷᱟ ᱞᱮᱱ ᱜᱮ ᱦᱟᱸᱜ᱾ ᱪᱮᱫ ᱞᱮᱠᱟ ᱢᱮᱱᱟᱢᱟ? ᱦᱮᱸ? ᱢᱚᱡᱽ ᱜᱮ? ᱟᱹᱰᱤ ᱟᱥᱛᱮ ᱟᱥᱛᱮ ᱨᱚᱲᱮᱫ ᱛᱟᱞᱮᱭᱟ ᱦᱟᱝ᱾ ᱥᱳᱱᱟᱢᱩᱱᱤ, ᱡᱚᱵᱟᱢᱩᱱᱤ᱾ ᱦᱮᱸ, ᱱᱚᱣᱟ ᱫᱚ ᱦᱩᱭᱩᱜ ᱠᱟᱱᱟ ᱠᱮᱱᱮᱞ, ᱵᱷᱟᱭᱨᱚᱠᱚᱸᱰ ᱠᱷᱚᱱ ᱫᱟᱜ ᱦᱤᱡᱩᱜ ᱠᱟᱱᱟ, ᱟᱫᱚ ᱵᱚᱰᱮ ᱪᱟᱵᱟᱣ ᱠᱟᱱᱟ᱾ ᱛᱚᱵᱮ ᱞᱤᱧ ᱢᱚᱸᱰᱷᱟᱣ ᱠᱟᱱᱟ ᱴᱟᱣᱩᱱ ᱥᱮᱫ ᱜᱮ, ᱫᱮᱞᱟ ᱛᱚᱵᱮ ᱴᱟᱣᱩᱱ ᱨᱮᱜᱮ ᱰᱟᱭᱨᱮᱠᱴ ᱵᱚᱱ ᱧᱟᱯᱟᱢᱚᱜᱼᱟ᱾ ᱟᱫᱚ ᱦᱚᱸᱜᱼᱚᱭ ᱩᱫᱟᱞᱜᱩᱲᱤ ᱴᱟᱣᱩᱱ ᱞᱤᱧ ᱛᱤᱭᱟᱹᱜ ᱠᱮᱫᱟ ᱟᱨ ᱞᱤᱧ ᱪᱟᱞᱟᱜ ᱠᱟᱱᱟ᱾ ᱦᱟᱱᱮ, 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 ᱦᱟᱱᱮ ᱞᱤᱧ ᱛᱤᱭᱟᱹᱜ ᱠᱮᱫᱟ᱾ ᱵᱚᱞᱚᱭᱮᱱᱟ ᱞᱤᱧ ᱵᱷᱤᱛᱨᱤ ᱥᱮᱫ, ᱱᱤᱛᱚᱜ ᱫᱚᱞᱤᱧ ᱧᱮᱞ ᱠᱟᱜ ᱞᱮᱜᱮ ᱚᱠᱟ ᱠᱚᱨᱮ ᱞᱤᱧ ᱧᱮᱞᱟ᱾ ᱟᱫᱚ ᱟᱹᱰᱤ ᱞᱟᱹᱴᱩ ᱠᱟᱱ ᱜᱮᱭᱟ ᱟᱨ ᱩᱫᱟᱞᱜᱩᱲᱤ ᱨᱮ ᱞᱟᱹᱴᱩ ᱫᱚ ᱞᱟᱹᱴᱩ ᱠᱟᱱ ᱜᱮᱭᱟ, ᱚᱱᱟᱛᱮ ᱟᱹᱰᱤ ᱦᱚᱲ ᱠᱚ ᱦᱤᱡᱩᱜ ᱠᱟᱱᱟ᱾ ᱟᱫᱚ ᱟᱯᱮ ᱦᱚᱸ ᱡᱩᱫᱤ ᱩᱫᱟᱞᱜᱩᱲᱤ ᱨᱮᱱ ᱠᱟᱱ ᱠᱷᱟᱱ, ᱱᱚᱸᱰᱮ ᱫᱚ ᱟᱯᱮ ᱛᱮᱜᱮ ᱵᱟᱪᱷᱟᱣ ᱠᱟᱛᱮ ᱯᱮ ᱤᱫᱤ ᱫᱟᱲᱮᱭᱟᱜᱼᱟ ᱟᱨᱟᱢ ᱛᱮ᱾ ᱱᱚᱸᱰᱮ ᱫᱚ ᱵᱟᱠᱚ ᱢᱮᱱᱟ ᱡᱮ, "ᱵᱟᱭ ᱫᱚ, ᱵᱟᱭ ᱫᱚ, ᱱᱚᱣᱟ ᱤᱫᱤ ᱯᱮ, ᱦᱟᱱᱟ ᱤᱫᱤ ᱯᱮ" ᱢᱮᱱᱛᱮ ᱫᱚ᱾ ᱟᱨᱟᱢ ᱛᱮ ᱟᱢᱟᱜ ᱠᱩᱥᱤ ᱛᱮ ᱵᱟᱪᱷᱟᱣ ᱢᱮ, ᱦᱚᱨᱚᱜ ᱞᱮᱜᱟᱭ ᱢᱮ ᱟᱨ ᱤᱫᱤ ᱫᱟᱲᱮᱭᱟᱜᱼᱟ᱾ ᱫᱚᱞᱤᱧ ᱧᱮᱞ ᱟᱠᱟᱫ ᱞᱮᱜᱮ ᱟᱨᱦᱚᱸ᱾ ᱟᱫᱚ ᱦᱟᱱᱛᱮ ᱠᱷᱚᱱ ᱡᱤᱱᱤᱥ ᱠᱤᱨᱤᱧ ᱟᱹᱜᱩ ᱠᱟᱛᱮ ᱱᱚᱝᱠᱟ ᱥᱟᱵ ᱠᱟᱛᱮ ᱱᱚᱰᱮ ᱞᱟᱭᱤᱱᱚᱜ ᱦᱩᱭᱩᱜᱼᱟ, ᱪᱮᱫᱟᱜ ᱪᱚᱝ ᱠᱟᱣᱩᱱᱴᱟᱨ ᱯᱚᱭᱥᱟ ᱫᱚ ᱱᱚᱰᱮ ᱜᱮ ᱮᱢᱚᱜ ᱦᱩᱭᱩᱜᱼᱟ, ᱟᱨ ᱵᱟᱠᱷᱟᱡ ᱵᱟᱠᱚ ᱩᱰᱩᱠ ᱦᱚᱪᱚᱣᱟᱜᱼᱟ᱾ ᱥᱚᱣᱫᱟ ᱵᱷᱟᱜᱟᱣ ᱱᱟᱞᱤᱧ ᱱᱤᱛᱚᱜ ᱫᱚ, ᱟᱨ ᱞᱤᱧ ᱪᱟᱞᱟᱜᱼᱟ ᱱᱤᱛᱚᱜ ᱫᱚ ᱚᱲᱟᱜ ᱛᱮᱜᱮ, ᱩᱥᱟᱹᱨᱟ ᱜᱮ ᱪᱟᱞᱟᱜ ᱦᱩᱭᱩᱜᱼᱟ ᱚᱲᱟᱜ ᱛᱮ᱾ ᱟᱨ ᱫᱮᱞᱟ᱾ ᱠᱤᱨ, ᱠᱤᱨ, ᱠᱤᱨ᱾ ᱱᱚᱣᱟ ᱦᱩᱭᱩᱜ ᱠᱟᱱᱟ ᱵᱷᱟᱹᱭ, ᱮᱠᱮᱵᱟᱨᱮ ᱞᱳᱰᱤᱝ ᱣᱟᱞᱟ, ᱞᱳᱰᱤᱝ ᱣᱟᱞᱟ ᱜᱟᱹᱰᱤ᱾ ᱟᱨᱦᱚᱸ ᱜᱤᱞᱟᱹᱥ ᱠᱚ ᱢᱮᱱᱟᱜᱼᱟ, ᱟᱨᱦᱚᱸ ᱛᱤᱦᱤᱧ ᱫᱚ ᱪᱮᱫᱟᱜ ᱪᱚᱝ ᱚᱲᱟᱜ ᱨᱮ ᱯᱨᱳᱜᱨᱟᱢ ᱢᱮᱱᱟᱜᱼᱟ᱾ ᱟᱫᱚ ᱪᱮᱫ ᱯᱨᱳᱜᱨᱟᱢ ᱚᱱᱟᱧ ᱞᱟᱹᱭ ᱟᱵᱚᱱᱟ, ᱦᱟᱹᱯᱟᱹᱭ, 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 ᱛᱟᱭᱱᱚᱢ ᱛᱮᱧ ᱞᱟᱹᱭ ᱟᱵᱚᱱᱟ᱾ ᱫᱮᱞᱟ ᱟᱨᱦᱚᱸ᱾ ᱟᱫᱚ ᱚᱱᱟ ᱞᱟᱹᱭ ᱨᱮᱱᱟᱜ ᱥᱚᱢᱚᱭ ᱫᱚ ᱦᱮᱡ ᱮᱱᱟ᱾ ᱛᱚᱵᱮ ᱛᱮᱦᱮᱧ ᱫᱚ ᱦᱩᱭᱩᱜ ᱠᱟᱱᱟ ᱥᱳᱱᱟ ᱢᱤᱨᱩᱣᱟᱜ ᱵᱟᱨᱛᱷᱰᱮ, ᱩᱱᱤᱭᱟᱜ ᱡᱟᱱᱟᱢ ᱫᱤᱱ᱾ ᱟᱫᱚ ᱦᱚᱸᱜᱼᱚᱭ ᱱᱩᱠᱩ ᱠᱚ ᱥᱟᱹᱨᱫᱤ ᱟᱠᱟᱱᱟ, ᱵᱮᱞᱩᱱ ᱠᱚ ᱯᱷᱩᱞᱟᱹᱣ ᱫᱟ, ᱟᱭᱢᱟ ᱰᱷᱮᱨ ᱠᱚ ᱯᱷᱩᱞᱟᱹᱣ ᱠᱮᱫᱟ᱾ ᱟᱫᱚ ᱱᱤᱛᱚᱜ ᱵᱚᱱ ᱧᱮᱞ ᱠᱟᱭ ᱞᱟᱹᱜᱤᱫ ᱵᱟᱨᱛᱷᱰᱮ ᱜᱟᱨᱞ, ᱦᱳᱭ ᱛᱟᱦᱟᱢᱟ ᱢᱩᱨᱩᱢ ᱢᱩᱱᱩᱢᱟᱭ ᱨᱟᱜ ᱠᱟᱱ, ᱵᱟᱭ ᱦᱚᱨᱚᱜ ᱫᱟ ᱵᱚᱞᱮ᱾ ᱦᱳᱭ, ᱦᱚᱲ ᱠᱚ ᱧᱮᱞᱮᱫ ᱢᱮᱭᱟ᱾ ᱦᱳᱭ᱾ ᱱᱚᱜᱼᱚᱭ ᱢᱚᱡᱽ, ᱢᱚᱡᱽ, ᱱᱚᱜᱼᱚᱭ᱾ ᱢᱚᱡᱽ, ᱢᱚᱡᱽ, ᱱᱚᱣᱟᱴᱟᱜ ᱢᱚᱡᱽ᱾ ᱱᱚᱣᱟᱴᱟᱜ, ᱱᱚᱣᱟᱴᱟᱜ᱾ ᱢᱟ ᱦᱚᱸᱜᱼᱚᱭ ᱱᱚᱣᱟ ᱠᱚ ᱯᱮᱢᱯᱟᱨᱥ, ᱯᱮᱢᱯᱟᱨᱥ ᱦᱚᱨᱚᱜ ᱦᱚᱛᱮ ᱛᱮ ᱟᱹᱰᱤ ᱠᱟᱡᱟᱠ ᱮ ᱨᱟᱸᱜᱟᱣᱱᱟ, ᱨᱟᱜ ᱫᱟᱭ, ᱵᱟᱭ ᱦᱚᱨᱚᱜᱟ ᱵᱚᱞᱮ ᱚᱱᱟ ᱫᱚ᱾ ᱦᱚᱸᱜᱼᱚᱭ ᱱᱚᱣᱟ ᱦᱚᱨᱚᱜ ᱢᱮ ᱢᱚᱡᱽ᱾ ᱮ, ᱵᱟᱨᱛᱷᱰᱮ ᱜᱟᱨᱞ ᱮ ᱨᱟᱜ ᱫᱟ᱾ ᱳ᱾ ᱟᱫᱚ ᱵᱮᱞᱩᱱᱤᱧ ᱯᱷᱩᱞᱟᱹᱣ ᱠᱟᱜ ᱞᱟᱹᱜᱤᱫ ᱛᱷᱚᱲᱟ ᱜᱟᱱ᱾ ᱵᱟᱥ, ᱦᱩᱭ ᱜᱮ ᱞᱟᱜᱽᱵᱷᱟᱜᱽ᱾ ᱦᱮᱸ᱾ A few moments later. ᱦᱮᱸ, ᱱᱤᱛᱚᱜ ᱫᱚ ᱟᱹᱰᱤ ᱨᱟᱹᱥᱠᱟᱹ ᱟᱹᱭᱠᱟᱹᱣ ᱫᱟ᱾ ᱢᱟ, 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 ᱦᱤᱡᱩᱜ ᱢᱮ, ᱦᱤᱡᱩᱜ ᱢᱮ᱾ ᱦᱮᱸ, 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 ᱥᱟᱵ ᱢᱮ, ᱥᱟᱵ ᱢᱮ᱾ ᱱᱚᱜᱼᱚᱭ ᱱᱚᱣᱟ ᱠᱚᱫᱚ ᱪᱮᱫ ᱠᱟᱱᱟ? ᱫᱮᱱ, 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 ᱫᱮᱱ᱾ ᱚᱱᱟ ᱫᱚ ᱟᱞᱚᱢ ᱡᱚᱢᱟ, ᱮᱜ ᱜᱮᱭᱟ, ᱮᱜ ᱜᱮᱭᱟ᱾ ᱜᱤᱰᱤ ᱠᱟᱢ, ᱜᱤᱰᱤ᱾ ᱦᱳᱭ᱾ ᱦᱟᱱᱮ ᱛᱟᱢ, ᱦᱟᱱᱮ, ᱦᱟᱱᱮ, ᱪᱟᱹᱴᱠᱤ, ᱪᱟᱹᱴᱠᱤ ᱦᱚᱨᱚᱜ ᱢᱮ᱾ ᱟᱨᱚ ᱡᱷᱟᱹᱞ ᱡᱷᱟᱹᱞ ᱨᱮᱱ ᱠᱩᱲᱤ ᱠᱚᱲᱟ ᱠᱚᱠᱚ ᱦᱮᱡ ᱵᱟᱲᱟᱣ ᱠᱟᱱᱟ, ᱱᱩᱠᱩ ᱧᱮᱞ ᱠᱚᱯᱮ, ᱦᱮᱡ ᱠᱟᱱᱟ ᱠᱚ᱾ ᱟᱨ ᱟᱫᱚᱢ ᱠᱚᱫᱚ ᱟᱹᱣᱨᱤ ᱠᱚ ᱥᱮᱴᱮᱨᱚᱜᱼᱟ᱾ ᱵᱟᱝ, ᱛᱤᱱᱟᱹᱜ ᱡᱷᱟᱹᱞ ᱨᱮᱱ ᱠᱟᱱᱟ ᱯᱮ ᱢᱟᱥᱮ ᱞᱟᱹᱭ ᱯᱮ? ᱟᱹᱰᱤ ᱡᱷᱟᱹᱞ ᱨᱮᱱ? ᱢᱟ ᱚᱠᱚᱭᱴᱟᱜ ᱯᱮ ᱞᱟᱹᱭᱟ, ᱛᱤᱱᱟᱹᱜ ᱡᱷᱟᱹᱞ ᱨᱮᱱ ᱠᱟᱱᱟ ᱯᱮ? ᱦᱮᱸ, ᱟᱯᱮ᱾ ᱟᱫᱚ ᱜᱟᱯᱟ ᱜᱮ ᱠᱚᱠᱨᱟᱡᱷᱟᱨ ᱤᱧ ᱪᱟᱞᱟᱣ ᱨᱩᱣᱟᱹᱲᱚᱜ ᱠᱟᱱ ᱛᱮ, ᱟᱫᱚ ᱢᱤᱫ ᱜᱷᱟᱹᱲᱤ ᱚᱱᱛᱮᱧ ᱪᱟᱞᱟᱜ ᱠᱟᱱᱟ, ᱵᱚᱞ ᱠᱚ ᱠᱷᱮᱞᱟᱭᱮᱫᱟ ᱥᱮ ᱵᱟᱝ ᱚᱸᱰᱮᱧ ᱧᱮᱞ ᱟᱹᱜᱩ ᱠᱚᱣᱟ᱾ ᱛᱤᱭᱳᱜ ᱠᱤᱫᱟᱹᱧ ᱦᱟᱸᱜ᱾ ᱟᱹᱣᱨᱤ ᱯᱷᱮᱰᱚᱜ ᱠᱷᱚᱱ ᱜᱮ ᱩᱱᱤᱴᱟᱜ ᱵᱟᱭᱤᱠ ᱮ ᱠᱚᱭᱤᱧ ᱠᱟᱱᱟ, ᱩᱱᱤ ᱵᱚᱞᱮ ᱵᱚᱞ ᱛᱷᱟᱹᱭᱟᱹ, ᱩᱱᱤ ᱱᱚᱛᱮ ᱜᱮ ᱦᱮᱡ ᱦᱚᱪᱚᱭᱮᱫᱤᱧ᱾ ᱚᱠᱚᱭᱤᱧ ᱧᱮᱞ ᱠᱟᱭ ᱞᱟᱹᱜᱤᱫ ᱵᱟᱭᱤᱠ ᱜᱮ ᱡᱚᱥᱟᱭ ᱛᱤᱧ᱾ ᱱᱤᱛ ᱢᱟ ᱟᱹᱭᱩᱵᱚᱜ ᱠᱟᱱ, ᱪᱮᱫ ᱵᱚᱞ ᱮᱢ ᱠᱷᱮᱞᱟᱭᱟ ᱟᱫᱚ? ᱟᱨ ᱵᱟᱫ ᱵᱟᱹᱠᱤ ᱦᱚᱲ ᱫᱚ ᱯᱩᱨᱟᱹ ᱠᱚ ᱜᱟᱞᱢᱟᱨᱟᱜ ᱠᱟᱱᱟ ᱡᱟᱹᱱᱤᱡ ᱨᱟᱡᱽᱡᱚ ᱢᱤᱴᱤᱝ᱾ ᱱᱚᱜᱼᱚᱭ ᱛᱟᱞᱮ ᱵᱚᱞ᱾ ᱦᱮᱞᱳ, ᱛᱚᱵᱮ ᱡᱚᱛᱚ ᱠᱚ, ᱛᱮᱦᱮᱧ ᱫᱚ ᱤᱧᱟᱹᱜ ᱵᱟᱨᱛᱷᱰᱮ ᱠᱟᱱᱟ, ᱢᱟᱥᱮ ᱚᱱᱠᱟᱭ ᱢᱮ᱾ ᱛᱮᱦᱮᱧ ᱫᱚ ᱤᱧᱟᱹᱜ ᱡᱚᱱᱚᱢ ᱫᱤᱱ ᱠᱟᱱᱟ᱾ ᱟᱨ ᱛᱮᱦᱮᱧ ᱫᱚ 2 ᱵᱚᱪᱷᱚᱨᱤᱧ ᱦᱩᱭᱱᱟ, ᱢᱟᱥᱮ ᱚᱱᱠᱟᱭ ᱢᱮ᱾ ᱢᱟ᱾ ᱦᱳᱭ, ᱦᱳᱭ᱾ ᱦᱮᱸ, ᱦᱟᱱᱛᱮᱢ ᱪᱟᱞᱟᱜᱼᱟ? ᱵᱟ, ᱱᱩᱠᱩ ᱦᱤᱨᱳ ᱠᱚ ᱧᱮᱞ ᱠᱚᱯᱮ, ᱯᱩᱨᱟᱹ ᱠᱚ ᱛᱷᱚᱲᱟ ᱠᱚ ᱵᱩᱞᱟᱹᱣ ᱧᱚᱜ ᱠᱟᱱᱟ ᱦᱟᱱᱟ᱾ ᱢᱚᱴᱩ ᱯᱟᱛᱞᱩ᱾ ᱢᱟ, ᱚᱝ ᱦᱚᱪᱚ ᱞᱮᱠᱷᱟᱱ ᱜᱮ᱾ ᱢᱟ, ᱚᱝ ᱢᱮ, ᱢᱟ᱾ ᱦᱮᱸ, ᱮᱱᱮᱡ ᱢᱮ᱾ ᱦᱮᱸ, ᱢᱟ, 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 ᱛᱷᱟᱹᱭᱤ ᱯᱮ, ᱛᱷᱟᱹᱭᱤ ᱯᱮ᱾ ᱦᱳᱭ, ᱢᱟ, ᱜᱮᱫ ᱯᱮ᱾ ᱦᱳᱭ, ᱢᱟ, happy birthday to you. ᱦᱮᱸ, ᱢᱟ, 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 ᱡᱚᱢ ᱢᱮ᱾ ᱦᱮᱸ᱾ ᱢᱟ, ᱮᱠᱴᱩ ᱜᱚ ᱮᱢᱟᱭ ᱢᱮ᱾ ᱦᱳᱭ, ᱥᱟᱵ ᱢᱮ, ᱥᱟᱵ ᱢᱮ, ᱥᱟᱵ ᱢᱮ, ᱥᱟᱵ ᱢᱮ᱾ ᱱᱚᱰᱮ ᱜᱮ ᱠᱚᱭᱚᱜ ᱠᱟᱱᱟ᱾ ᱴᱩ ᱵᱟ ᱟᱡᱚᱭ ᱢᱮ᱾ ᱦᱮᱸ, ᱦᱮᱸ, ᱦᱮᱸ᱾ ᱢᱟ, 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 ᱢᱟ᱾ ᱦᱮᱸ, ᱦᱟᱹᱪᱤ ᱢᱮ, ᱦᱟᱹᱪᱤ ᱢᱮ᱾ ᱢᱟ, ᱚᱱᱛᱮ ᱟᱢ ᱫᱚ ᱚᱱᱟ, ᱩᱱᱤ ᱥᱟᱵ ᱜᱚᱫ ᱛᱮ ᱟᱢ ᱱᱚᱛᱮ ᱥᱟᱵ ᱤᱭᱟᱹᱭ ᱢᱮ᱾ ᱱᱚᱰᱮ ᱦᱟᱹᱪᱤ ᱢᱮ, ᱱᱚᱰᱮ ᱦᱟᱹᱪᱤ ᱢᱮ᱾ ᱦᱮᱸ᱾ ᱩᱱᱤ ᱯᱩᱛᱩᱞᱮ ᱧᱮᱞ ᱧᱟᱢ ᱠᱟᱫᱮ, ᱩᱰᱩᱠᱮ ᱢᱮ, ᱚᱱᱟᱭ ᱥᱟᱵ ᱵᱟᱲᱟᱭᱟ᱾ ᱦᱮᱸ, ᱱᱩᱭ ᱫᱚ ᱤᱝᱞᱤᱥ 1 2 ᱠᱟᱱᱟ ᱛᱚ, ᱵᱟ᱾ ᱯᱤᱪᱷᱟᱹ, ᱦᱮᱸ᱾ A, B, C, D᱾ ᱦᱮᱸ, ᱦᱮᱸ, ᱦᱮᱸ᱾ ᱦᱮᱸ, ᱦᱮᱸ᱾ ᱦᱮᱸ᱾ ᱦᱳᱭ, ᱵᱩᱝ, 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 ᱵᱩᱝ᱾ ᱦᱳᱭ, ᱦᱳᱭ, ᱥᱟᱵ ᱢᱮ᱾ ᱱᱩᱠᱩ ᱱᱚᱣᱟ ᱚᱲᱮᱡ ᱢᱮ ᱦᱟᱸᱜ᱾ ᱦᱳᱭ, ᱟᱨᱦᱚᱸ ᱪᱤᱞᱤ ᱮᱱᱟᱱᱮᱢ ᱧᱮᱞ ᱞᱮᱫ ᱠᱚᱜᱮᱭᱟ ᱚᱸᱰᱮ? ᱵᱩᱵᱩ, ᱩ᱾ ᱪᱤᱞᱤ ᱠᱟᱱᱟᱭ? ᱦᱮᱸ? ᱵᱟᱝ ᱠᱟᱱᱟ, ᱵᱟᱭ ᱠᱟᱠᱚ ᱢᱮ, ᱵᱟᱭ ᱠᱟᱠᱚ ᱢᱮ, ᱱᱩᱠᱩ ᱫᱚ ᱵᱟᱭ ᱠᱟᱠᱚ ᱢᱮ᱾ ᱱᱩᱠᱤᱱ ᱱᱚᱛᱮ ᱨᱮ ᱢᱮᱱᱟᱜ ᱠᱤᱱᱟ᱾ ᱠᱮᱠ ᱜᱮᱜᱮᱫ ᱠᱤᱱ᱾ ᱟᱨ ᱟᱢ ᱫᱚ ᱪᱮᱫ ᱮᱢ ᱪᱤᱠᱟᱹᱭᱮᱫᱟ? ᱱᱩᱭ ᱢᱟ ᱯᱩᱨᱟᱹ ᱞᱟᱫᱤᱱ ᱞᱮᱠᱟ ᱧᱮᱞᱚᱜ ᱠᱟᱱ, ᱞᱟᱫᱤᱱ, ᱞᱟᱫᱤᱱ᱾ ᱤᱧ ᱢᱟ, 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 ᱡᱚᱢ ᱯᱮ᱾ ᱦᱟᱹᱭ, ᱦᱟᱹᱭ᱾ ᱧᱮᱞᱚᱜ ᱟᱯᱮ ᱦᱟᱸᱜ᱾ ᱦᱳᱭ, ᱟᱨ ᱟᱯᱮ ᱵᱟᱯᱮ ᱤᱥᱤᱲᱤᱧᱟ᱾ ᱠᱩᱲᱤ ᱜᱮ ᱨᱟᱠᱟᱵ ᱠᱚ ᱡᱟᱹᱨᱩᱲᱟ᱾ ᱵᱟᱠᱷᱟᱡ ᱫᱚ᱾ ᱢᱟ, ᱢᱟ, ᱢᱟ᱾ ᱩᱱᱤ ᱫᱚ᱾ ᱦᱮᱸ? ᱮᱭ, ᱱᱩᱭ ᱦᱤᱨᱳ ᱵᱮᱥ ᱜᱮᱭᱟᱢ? ᱦᱮᱸ᱾ ᱦᱮᱭ, ᱦᱮᱭ᱾ ᱦᱮᱭ, ᱟᱨᱦᱚᱸ ᱮᱠᱴᱨᱮᱥ ᱢᱮᱱᱟᱭᱟ᱾ ᱦᱮᱸ᱾ ᱦᱮᱭ, ᱦᱮᱭ᱾ ᱵᱟᱯ ᱨᱮ, ᱟᱹᱰᱤ ᱢᱚᱡᱽ ᱛᱮᱢ ᱫᱚᱦᱚ ᱟᱠᱟᱫᱮᱭᱟ᱾ ᱩᱱᱤ ᱢᱮᱱᱫᱟ, ᱦᱟᱹᱥᱩ ᱞᱮᱠᱷᱟᱱ ᱵᱚᱞᱮ ᱜᱟᱯᱟ ᱱᱟᱦᱟᱜ ᱫᱤᱜᱫᱟᱹᱨ ᱜᱮᱭᱟ ᱥᱤᱭᱳᱜ ᱵᱮᱱᱟᱣ᱾ ᱦᱳᱭ᱾ ᱮᱭ, ᱦᱮᱭ, ᱦᱮᱭ᱾ ᱱᱟᱣᱟ ᱱᱟᱣᱟ ᱧᱟᱢ ᱠᱟᱫᱟ, ᱦᱮᱭ, ᱦᱮᱭ᱾ ᱢᱟ, ᱢᱟ, ᱮᱱᱮᱡᱚᱜ ᱢᱮ, ᱟᱢ ᱱᱚᱛᱮ ᱨᱮ ᱮᱱᱮᱡᱚᱜ ᱢᱮ, ᱦᱤᱞᱟᱹᱜ ᱢᱮ, ᱦᱮᱭ, ᱢᱟ, ᱢᱟ᱾ ᱦᱟᱹᱱᱤ ᱵᱷᱟᱜᱟᱣᱮᱱ, ᱢᱟ᱾ ᱦᱮᱭ᱾ ᱛᱚᱵᱮ ᱵᱟᱨᱛᱷᱰᱮ ᱥᱮᱞᱤᱵᱨᱮᱥᱚᱱ ᱫᱚ ᱪᱟᱵᱟᱭᱮᱱᱟ, ᱟᱨ ᱱᱤᱛᱚᱜ ᱫᱚᱞᱤᱧ ᱡᱤᱨᱟᱹᱣ ᱠᱟᱱᱟ ᱵᱟᱝ? ᱛᱚᱵᱮ ᱟᱹᱰᱤ ᱢᱚᱡᱽ ᱜᱮ ᱪᱟᱞᱟᱣᱱᱟ ᱯᱨᱳᱜᱨᱟᱢ ᱫᱚ, ᱦᱮᱸ ᱥᱮ ᱵᱟᱝ? ᱢᱟᱥᱮ ᱞᱟᱹᱭ ᱛᱟᱞᱟᱝ ᱢᱮ, ᱢᱮᱛᱟ ᱠᱚ ᱢᱮ, ᱵᱟᱨᱛᱷᱰᱮ ᱫᱚ ᱟᱹᱰᱤ ᱢᱚᱡᱽ ᱜᱮ ᱪᱟᱞᱟᱣ ᱯᱟᱨᱚᱢᱮᱱ ᱛᱤᱧᱟᱹ, ᱢᱟᱥᱮ ᱚᱱᱠᱟᱭ ᱢᱮ᱾ ᱵᱟᱝ? ᱟᱭ᱾ ᱟᱭᱟ᱾ ᱟᱞᱚ᱾ ᱟᱭᱟ᱾ ᱟᱞᱚ᱾ ᱰᱟᱺᱜᱩᱣᱟᱹ ᱠᱩᱲᱤ ᱯᱟᱭᱮᱞ ᱥᱟᱹᱲᱤ᱾ ᱵᱟᱝᱜᱮ ᱫᱟᱫᱟᱧ ᱟᱸᱡᱚᱢ ᱟᱠᱟᱫ᱾ ᱡᱚᱢ, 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 ᱡᱚᱢ᱾ ᱡᱚᱢ, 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 ᱡᱚᱢ᱾ ᱫᱟᱠᱟᱧ ᱵᱟᱹᱜᱤ ᱯᱮᱭᱟᱫᱟ᱾ ᱟᱞᱚ᱾ ᱠᱟᱛᱮ᱾